ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱚᱱᱚᱞᱤᱭᱟᱹ ᱢᱟᱱᱚᱱᱤᱭᱟᱹ ᱥᱚᱢᱟᱭ ᱠᱤᱥᱠᱩ ᱜᱚᱢᱠᱮ᱾ ᱛᱮᱦᱮᱧ ᱫᱚᱵᱚᱱ ᱟᱸᱡᱚᱢᱟ ᱴᱷᱟᱹᱠᱩᱨ ᱢᱚᱧᱪᱚᱯᱩᱨᱤ ᱛᱮᱭᱟᱨ ᱫᱚᱦᱲᱟ ᱠᱮᱫᱟᱭ᱾ ᱡᱚᱦᱟᱨ᱾ ᱴᱷᱟᱹᱠᱩᱨ ᱢᱚᱧᱪᱚᱯᱩᱨᱤ ᱛᱮᱭᱟᱨ ᱫᱚᱦᱲᱟ ᱠᱮᱫᱟᱭ᱾ ᱞᱤᱴᱟᱹ ᱡᱟᱦᱟᱸ ᱚᱠᱛᱚ ᱯᱟᱛᱟᱞᱯᱩᱨᱤ ᱨᱮᱭ ᱨᱟᱡᱽ ᱞᱮᱱᱟᱭ, ᱩᱱ ᱚᱠᱛᱚ ᱦᱟᱸᱥ ᱦᱟᱸᱥᱞᱤ ᱪᱮᱬᱮ ᱵᱤᱞᱤ ᱠᱷᱚᱱ ᱵᱩᱥᱟᱹᱲ ᱟᱠᱟᱱ ᱦᱟᱹᱝᱠᱤᱱ ᱢᱟᱹᱱᱢᱤ ᱦᱚᱯᱚᱱ ᱦᱟᱨᱟ ᱠᱟᱛᱮ ᱡᱟᱞᱟᱯᱩᱨᱤ ᱪᱮᱛᱟᱱ ᱨᱮ ᱯᱚᱭᱨᱟᱱᱤ ᱥᱟᱠᱟᱢ ᱨᱮ ᱰᱩᱵᱩᱡ ᱞᱮᱠᱟ ᱠᱤᱱ ᱦᱟᱢᱟᱞ ᱮᱱᱟ᱾ ᱮᱱᱠᱷᱟᱱ ᱵᱚᱯᱚᱲᱟᱝ ᱦᱟᱸᱥ ᱦᱟᱸᱥᱞᱤ ᱱᱩᱠᱤᱱ ᱢᱟᱹᱱᱢᱤ ᱦᱚᱯᱚᱱ ᱚᱠᱟ ᱨᱮᱠᱤᱱ ᱫᱚᱦᱚ ᱠᱤᱱᱟ? ᱚᱱᱟ ᱩᱭᱦᱟᱹᱨ ᱛᱮ ᱟᱹᱰᱤ ᱢᱩᱦᱤᱢ ᱨᱮᱠᱤᱱ ᱧᱩᱨ ᱮᱱᱟ᱾ ᱡᱟᱞᱟᱯᱩᱨᱤ ᱨᱮᱢᱟ ᱮᱠᱮᱱ ᱫᱟᱜ ᱟᱨ ᱫᱟᱜ, ᱚᱠᱟ ᱨᱮᱠᱤᱱ ᱫᱚᱦᱚ ᱠᱤᱱᱟ? ᱦᱚᱯᱚᱱ ᱢᱟᱭᱟ, ᱵᱚᱲᱚ ᱢᱟᱭᱟ, ᱩᱱᱠᱤᱱ ᱰᱩᱵᱩᱡ ᱰᱩᱵᱩᱡ ᱡᱚᱠᱷᱚᱡ ᱢᱤᱫᱴᱟᱝ ᱢᱤᱫᱴᱟᱝ ᱢᱟᱹᱱᱢᱤ ᱦᱚᱯᱚᱱ ᱟᱹᱠᱤᱱᱟᱜ ᱫᱮᱭᱟ ᱨᱮ ᱜᱩ ᱠᱟᱛᱮ ᱥᱮᱨᱢᱟ ᱯᱩᱨᱤ ᱨᱮ ᱩᱰᱟᱹᱣ ᱠᱤᱱ ᱮᱦᱚᱵ ᱠᱮᱫᱟ᱾ ᱠᱚᱲᱟ ᱢᱟᱹᱱᱢᱤ ᱦᱚᱯᱚᱱ ᱫᱚ ᱦᱟᱸᱥ ᱟᱨ ᱠᱩᱲᱤ ᱢᱟᱹᱱᱢᱤ ᱦᱚᱯᱚᱱ ᱫᱚ ᱦᱟᱸᱥᱞᱤ ᱫᱮᱭᱟ ᱨᱮ ᱜᱩ ᱠᱟᱛᱮ ᱥᱤᱧ ᱧᱤᱫᱟᱹ ᱠᱤᱱ ᱩᱰᱟᱹᱣ ᱮᱱᱟ ᱟᱨ ᱨᱟᱜ ᱦᱚᱢᱚᱨ ᱠᱤᱱ ᱯᱚᱨᱛᱚᱱ ᱠᱮᱫᱟ᱾ ᱥᱮᱨᱮᱧ ᱫᱟᱸᱥᱟᱭ ᱨᱚᱲ ᱨᱮ, ᱦᱟᱭ ᱦᱟᱭ ᱡᱟᱞᱟᱯᱩᱨᱤ ᱨᱮ, ᱦᱟᱭ ᱦᱟᱭ ᱡᱟᱞᱟᱯᱩᱨᱤ ᱨᱮ, ᱦᱟᱭ ᱦᱟᱭ ᱢᱟᱹᱱᱢᱤ ᱡᱟᱱᱟᱢ ᱞᱮᱱ, ᱦᱟᱭ ᱦᱟᱭ ᱚᱠᱟ ᱨᱮᱞᱤᱧ ᱫᱚᱦᱚ ᱠᱤᱱᱟ, ᱦᱟᱭ ᱦᱟᱭ ᱢᱟᱹᱱᱢᱤ ᱦᱚᱯᱚᱱ ᱫᱚ, ᱦᱟᱭ ᱦᱟᱭ ᱡᱟᱞᱟᱯᱩᱨᱤ ᱨᱮ᱾ ᱱᱩᱠᱤᱱ ᱦᱟᱸᱥ ᱦᱟᱸᱥᱞᱤ ᱦᱚᱨᱤ ᱵᱤᱠᱚᱞ ᱱᱚᱣᱟ ᱨᱚᱫᱷᱚᱱ ᱥᱚᱨᱚᱜᱽᱯᱩᱨᱤ ᱨᱮ ᱥᱮ ᱥᱮᱨᱢᱟᱯᱩᱨᱤ ᱨᱮ ᱛᱟᱨᱠᱚᱭᱮᱱᱟ᱾ ᱥᱮᱨᱢᱟᱯᱩᱨᱤ ᱨᱮ ᱫᱮᱵᱚᱞᱳᱠ ᱠᱚᱣᱟᱜ ᱞᱩᱛᱩᱨ ᱨᱮ ᱥᱮ ᱥᱮᱴᱮᱨᱮᱱᱟ᱾ ᱮᱱ ᱦᱤᱞᱳᱜ ᱞᱤᱴᱟᱹ ᱯᱟᱛᱟᱞᱯᱩᱨᱤ ᱠᱷᱚᱱ ᱨᱩᱣᱟᱹᱲ ᱠᱟᱛᱮ ᱡᱚᱠᱷᱚᱱ ᱪᱟᱣᱰᱤᱭᱟᱹ ᱢᱮᱞᱟ ᱨᱮ ᱫᱮᱵᱚᱞᱳᱠ ᱠᱚ ᱥᱟᱶ ᱫᱩᱲᱩᱵ ᱯᱟᱱᱛᱮ ᱠᱟᱛᱮ ᱴᱷᱟᱹᱠᱩᱨ ᱥᱟᱶ ᱮ ᱜᱟᱞᱢᱟᱨᱟᱣ ᱠᱟᱱᱟ, ᱩᱱ ᱚᱠᱛᱚ ᱨᱮ ᱦᱟᱸᱥ ᱦᱟᱸᱥᱞᱤ ᱟᱨᱦᱚᱸ ᱠᱤᱱ ᱨᱟᱜ ᱜᱚᱫ ᱠᱮᱫᱟ᱾ ᱚᱱᱟ ᱟᱸᱡᱚᱢ ᱠᱟᱛᱮ ᱞᱤᱴᱟᱹ ᱫᱮᱵᱚᱞᱳᱠ ᱠᱚᱭ ᱠᱩᱞᱤ ᱠᱮᱫ ᱠᱚᱣᱟᱭ, ᱦᱮᱸᱫᱟ ᱦᱳ ᱫᱮᱵᱚᱞᱳᱠ ᱠᱚ, ᱚᱛᱮ ᱪᱤᱞᱤ ᱠᱤᱱ ᱨᱟᱜ ᱮᱫᱟ? ᱚᱱᱟ ᱫᱚ ᱵᱟᱝ ᱯᱮ ᱵᱤᱪᱟᱹᱨ ᱮᱫᱟ? ᱩᱱᱨᱮ ᱫᱮᱵᱚᱞᱳᱠ ᱠᱚ ᱨᱚᱲ ᱠᱮᱫᱟ᱾ ᱨᱩᱣᱟᱹᱲ ᱠᱮᱫᱟ ᱞᱤᱴᱟᱹ ᱜᱚᱰᱮᱛ, ᱟᱸᱡᱚᱢ ᱫᱚᱞᱮ ᱟᱸᱡᱚᱢ ᱟᱠᱟᱫᱟ, ᱢᱮᱱᱠᱷᱟᱱ ᱵᱟᱝᱞᱮ ᱩᱢᱟᱹᱱ ᱫᱟᱲᱮᱭᱟᱜ ᱠᱟᱱᱟ ᱪᱤᱞᱤ ᱠᱤᱱ ᱨᱟᱜ ᱮᱫᱟ᱾ ᱥᱮᱨᱮᱧ ᱠᱟᱹᱦᱱᱤ ᱨᱚᱲ᱾ ᱟᱸᱡᱚᱢ ᱯᱮ ᱦᱳ ᱫᱮᱵ ᱥᱤᱨᱡᱚᱱ, ᱟᱛᱮᱱ ᱯᱮ ᱦᱳ ᱴᱷᱟᱹᱠᱩᱨ ᱥᱤᱨᱡᱚᱱ, ᱥᱮᱨᱢᱟᱯᱩᱨᱤ ᱨᱮ ᱪᱤᱞᱤ ᱠᱤᱱ ᱦᱮᱱᱟᱜ 12 ᱵᱚᱪᱷᱚᱨ ᱠᱤᱱ ᱨᱟᱜ ᱡᱚᱝ ᱠᱟᱱ, 12 ᱵᱚᱪᱷᱚᱨ ᱠᱤᱱ ᱦᱤᱭᱳ ᱦᱤᱡᱩᱜ ᱠᱟᱱ᱾ ᱱᱚᱛᱮ ᱴᱷᱟᱹᱠᱩᱨ ᱫᱮᱵᱚᱞᱳᱠ ᱱᱩᱝᱠᱤᱱ ᱢᱟᱱᱣᱟ ᱦᱚᱯᱚᱱᱟᱜ ᱠᱟᱛᱷᱟ ᱵᱟᱭ ᱞᱟᱹᱭ ᱟᱠᱟᱫ ᱠᱚᱣᱟᱭ᱾ ᱫᱮᱵᱟᱞᱳᱠ ᱟᱛᱮ ᱱᱩᱝᱠᱤᱱ ᱢᱟᱱᱣᱟ ᱦᱚᱯᱚᱱᱟᱜ ᱛᱚᱞᱟᱥ ᱦᱟᱛᱟᱣ ᱠᱟᱛᱮ ᱟᱸᱜᱤᱵᱷᱟᱨ ᱜᱚᱜ ᱢᱟᱠᱚ, ᱚᱱᱟ ᱯᱚᱱᱛᱷᱟ ᱨᱮᱭ ᱛᱟᱦᱮᱸᱭᱮᱱᱟᱭ᱾ ᱩᱱᱨᱮ ᱞᱤᱴᱟᱹ ᱢᱮᱛᱟᱫᱮᱭᱟᱭ, "ᱮ ᱞᱤᱴᱟᱹ ᱫᱳ, ᱟᱢᱜᱮ ᱵᱟᱨᱮᱱ ᱧᱮᱞ ᱟᱹᱜᱩ ᱠᱤᱱ ᱢᱮ ᱪᱤᱞᱤ ᱠᱤᱱ ᱨᱟᱜ ᱮᱫᱟ᱾" ᱞᱤᱴᱟᱹ ᱥᱮᱱ ᱠᱟᱛᱮ ᱧᱮᱞ ᱟᱹᱜᱩ ᱠᱟᱫ ᱠᱤᱱᱟᱭ᱾ ᱢᱮᱱ ᱠᱮᱫᱟᱭ, "ᱮ ᱴᱷᱟᱹᱠᱩᱨ, ᱟᱢ ᱟᱨ ᱴᱷᱟᱹᱠᱩᱨᱟᱱ ᱨᱮᱱ ᱥᱤᱨᱡᱚᱱ ᱦᱟᱝᱠᱤᱱ ᱦᱟᱸᱥ ᱦᱟᱸᱥᱞᱤ ᱪᱮᱬᱮ ᱡᱟᱞᱟᱯᱩᱨᱤ ᱨᱮᱠᱤᱱ ᱟᱲᱟᱜ ᱞᱮᱫ ᱠᱤᱱ ᱫᱚ, ᱩᱱᱠᱤᱱ ᱫᱟᱜ ᱪᱮᱛᱟᱱ ᱨᱮ ᱯᱚᱭᱨᱟᱱᱤ ᱥᱟᱠᱟᱢ ᱨᱮ ᱵᱟᱭᱨᱟ ᱠᱤᱱ ᱵᱤᱞᱤ ᱞᱮᱫ᱾ ᱚᱱᱟ ᱵᱟᱭᱨᱟ ᱵᱤᱞᱤ ᱠᱷᱚᱱ ᱵᱟᱭᱨᱟ ᱢᱟᱹᱱᱢᱤ ᱦᱚᱯᱚᱱ ᱠᱤᱱ ᱡᱟᱱᱟᱢ ᱟᱠᱟᱱᱟ᱾ ᱩᱱᱠᱤᱱ ᱦᱟᱢᱟᱞ ᱛᱮ ᱯᱚᱭᱨᱟᱱᱤ ᱥᱟᱠᱟᱢ ᱰᱩᱵᱩᱡᱚᱜ ᱠᱟᱱ ᱦᱟᱸᱥ ᱦᱟᱸᱥᱞᱤ ᱢᱤᱫᱴᱟᱝ ᱠᱟᱛᱮ ᱜᱤᱫᱽᱨᱟᱹ ᱫᱮᱭᱟ ᱨᱮ ᱜᱩᱨ ᱠᱟᱛᱮ ᱪᱚᱴ ᱛᱮᱠᱤᱱ ᱩᱰᱟᱹᱣ ᱨᱟᱠᱟᱵ ᱟᱠᱟᱱᱟ᱾ ᱟᱫᱚ ᱚᱠᱟ ᱨᱮᱠᱤᱱ ᱫᱚᱦᱚ ᱠᱤᱱᱟ, ᱚᱱᱟ ᱵᱷᱟᱵᱽᱱᱟ ᱛᱮᱠᱤᱱ ᱦᱤᱭᱳ ᱦᱤᱡᱩᱲᱚᱜ ᱠᱟᱱᱟ᱾" ᱞᱤᱴᱟᱹᱣᱟᱜ ᱢᱚᱪᱟ ᱠᱷᱚᱱ ᱚᱱᱟ ᱠᱟᱛᱷᱟ ᱟᱸᱡᱚᱢ ᱠᱟᱛᱮ ᱫᱮᱵᱚᱞᱳᱠ ᱠᱚ ᱟᱹᱰᱤ ᱵᱷᱟᱵᱽᱱᱟ ᱨᱮᱠᱚ ᱯᱟᱲᱟᱣ ᱮᱱᱟ᱾ ᱩᱱᱨᱮ ᱴᱷᱟᱹᱠᱩᱨ ᱞᱤᱴᱟᱹᱭ ᱢᱮᱛᱟᱫᱮ, "ᱞᱤᱴᱟᱹ, ᱱᱩᱝᱠᱤᱱ ᱦᱟᱸᱥ ᱦᱟᱸᱥᱞᱤ ᱫᱮᱠᱷᱵᱷᱟᱞ ᱨᱮᱱᱟᱜ ᱟᱸᱜᱤᱵᱷᱟᱨ ᱢᱟ ᱟᱢᱜᱤᱧ ᱮᱢᱟᱫ ᱠᱟᱫ ᱢᱮ, ᱟᱢᱜᱮ ᱢᱟ ᱞᱟᱹᱭ ᱢᱮ ᱪᱮᱫ ᱵᱚᱱ ᱪᱤᱠᱟᱹᱭᱟ?" ᱴᱷᱟᱹᱠᱩᱨᱟᱜ ᱱᱚᱣᱟ ᱠᱟᱛᱷᱟ ᱨᱮ ᱞᱤᱴᱟᱹᱭ ᱢᱮᱱ ᱠᱮᱫᱟ, "ᱮ ᱴᱷᱟᱹᱠᱩᱨ, ᱚᱛ ᱵᱚᱱ ᱨᱟᱠᱟᱵᱟ᱾ ᱚᱛ ᱦᱟᱥᱟ ᱨᱟᱠᱟᱵ ᱠᱟᱛᱮ ᱢᱚᱧᱪᱚᱯᱩᱨᱤ ᱵᱚᱱ ᱛᱮᱭᱟᱨ ᱫᱚᱲᱦᱮᱭᱟ᱾ ᱚᱱᱟ ᱢᱚᱧᱪᱚᱯᱩᱨᱤ ᱨᱮ ᱩᱱᱠᱤᱱ ᱢᱟᱹᱱᱢᱤ ᱦᱚᱯᱚᱱ ᱠᱤᱱ ᱛᱟᱦᱮᱱᱟ᱾" ᱴᱷᱟᱹᱠᱩᱨᱮ ᱢᱮᱱ ᱠᱮᱫᱟ, "ᱮ ᱞᱤᱴᱟᱹ, ᱢᱚᱧᱪᱚᱯᱩᱨᱤ ᱢᱟ ᱡᱟᱞᱟᱯᱩᱨᱤ ᱨᱮ ᱰᱩᱵᱩᱡ ᱟᱠᱟᱱᱟ, ᱚᱱᱟ ᱫᱚ ᱪᱤᱠᱟᱹ ᱛᱮᱵᱚᱱ ᱨᱟᱠᱟᱵᱟ? ᱡᱟᱞᱟᱯᱩᱨᱤ ᱠᱷᱚᱱ ᱦᱟᱥᱟ ᱨᱟᱠᱟᱵ ᱠᱟᱛᱮ ᱢᱚᱧᱪᱚᱯᱩᱨᱤ ᱵᱚᱱ ᱛᱮᱭᱟᱨ ᱫᱚᱲᱦᱮ ᱫᱟᱲᱮᱭᱟᱜᱼᱟ ᱴᱷᱟᱹᱠᱩᱨ᱾ ᱚᱠᱚᱭ ᱦᱟᱥᱟᱭ ᱨᱟᱠᱟᱵᱟ ᱞᱤᱴᱟᱹ?" "ᱯᱟᱛᱟᱞᱯᱩᱨᱤ ᱨᱮ ᱤᱧ ᱨᱮᱱ ᱦᱚᱲ ᱢᱮᱱᱟᱜ ᱠᱚᱣᱟ ᱴᱷᱟᱹᱠᱩᱨ᱾ ᱦᱟᱱᱠᱩ ᱛᱟᱭᱟᱱ, ᱢᱟᱜᱟᱲ, ᱵᱳᱣᱟᱲ, ᱤᱪᱚᱜ, ᱠᱟᱴᱠᱚᱢ, ᱦᱚᱨᱚ, ᱞᱮᱸᱰᱮᱡ, ᱮᱢᱟᱱ ᱮᱢᱟᱱ ᱨᱟᱡᱽ ᱛᱟᱞᱟᱨᱤᱧ ᱨᱟᱯᱟᱡᱽ ᱞᱮᱱ ᱫᱚ, ᱩᱱᱠᱩ ᱦᱮᱱᱟᱜ ᱠᱚᱣᱟ᱾ ᱩᱱᱠᱩ ᱠᱚ ᱠᱟᱹᱢᱤᱭᱟ, ᱩᱱᱠᱩ ᱦᱟᱥᱟ ᱠᱚ ᱨᱟᱠᱟᱵᱟ᱾" ᱞᱤᱴᱟᱹᱣᱟᱜ ᱱᱚᱣᱟ ᱠᱟᱛᱷᱟ ᱨᱮ ᱴᱷᱟᱹᱠᱩᱨ ᱫᱮᱵᱚᱞᱳᱠ ᱠᱚ ᱟᱛᱮ ᱟᱪᱟᱨ ᱵᱤᱪᱟᱹᱨ ᱠᱮᱫᱟᱭ᱾ ᱜᱚᱴᱟᱭᱮᱱᱟ ᱡᱮ ᱥᱟᱱᱟᱢ ᱫᱮᱵᱚᱞᱳᱠ ᱠᱚ ᱟᱛᱮ ᱴᱷᱟᱹᱠᱩᱨ ᱡᱟᱞᱟᱯᱩᱨᱤ ᱫᱚᱨᱭᱟ ᱫᱷᱟᱨᱮ ᱥᱮᱱ ᱮᱱᱟ ᱠᱚ᱾ ᱟᱨ ᱞᱤᱴᱟᱹ ᱨᱮᱱ ᱩᱱᱠᱩ ᱨᱟᱡᱽ ᱠᱚ ᱦᱚᱦᱚ ᱠᱟᱛᱮ ᱡᱟᱞᱟᱯᱩᱨᱤ ᱫᱚᱨᱭᱟ ᱞᱟᱛᱟᱨ ᱠᱷᱚᱱ ᱦᱟᱥᱟ ᱨᱟᱠᱟᱵᱚᱜᱼᱟ᱾ ᱚᱱᱟ ᱞᱮᱠᱟᱛᱮ ᱴᱷᱟᱹᱠᱩᱨ ᱫᱮᱵᱚᱞᱳᱠ ᱠᱚ ᱟᱛᱮ ᱫᱚᱨᱭᱟ ᱫᱷᱟᱨᱮ ᱨᱮ ᱥᱮᱱ ᱮᱱᱟᱭ ᱟᱨ ᱞᱤᱴᱟᱹᱭ ᱢᱮᱛᱟᱫᱮᱭᱟ, "ᱞᱤᱴᱟᱹ, ᱢᱟ ᱦᱚᱦᱚ ᱟᱠᱚ ᱢᱮ, ᱢᱚᱧᱪᱚᱯᱩᱨᱤ ᱛᱮᱭᱟᱨ ᱞᱟᱹᱜᱤᱫ ᱦᱟᱥᱟ ᱨᱟᱠᱟᱵᱚᱜ ᱢᱟ᱾" ᱩᱱᱨᱮ ᱞᱤᱴᱟᱹᱭ ᱱᱚᱝᱠᱟ ᱤᱪᱚᱜ ᱦᱟᱹᱠᱩᱭ ᱦᱚᱦᱚ ᱟᱫᱮᱭᱟᱭ ᱥᱮᱨᱮᱧ ᱠᱟᱹᱦᱱᱤ ᱨᱚᱲ, "ᱫᱮᱞᱟ ᱦᱤᱡᱩᱜ ᱢᱮ ᱤᱪᱚᱜ ᱨᱟᱡᱽ ᱦᱳ, ᱦᱟᱥᱟ ᱨᱟᱠᱟᱵ ᱢᱮ ᱦᱳ ᱤᱪᱚᱜ ᱨᱟᱡᱽ ᱦᱳ, ᱦᱟᱥᱟ ᱵᱟᱹᱭᱥᱟᱹᱣ ᱢᱮ ᱤᱪᱚᱜ ᱨᱟᱡᱽ ᱦᱳ᱾" ᱚᱱᱟ ᱨᱮᱠᱤᱱ ᱟᱬᱜᱚᱱᱟ ᱦᱟᱸᱥ ᱦᱟᱸᱥᱞᱤ ᱥᱩᱜᱩ ᱥᱟᱨᱚ, ᱚᱱᱟ ᱨᱮᱠᱤᱱ ᱟᱬᱜᱚᱱᱟ ᱢᱟᱱᱣᱟ ᱫᱚ᱾ ᱞᱤᱴᱟᱹᱣᱟᱜ ᱦᱚᱦᱚ ᱟᱸᱡᱚᱢ ᱠᱟᱛᱮ ᱤᱪᱚᱜ ᱦᱟᱹᱠᱩ ᱫᱮᱵᱚᱞᱳᱠ ᱠᱚᱴᱷᱮᱱ ᱨᱟᱠᱟᱵ ᱦᱤᱡᱩᱜ ᱠᱟᱱᱟᱭ᱾ ᱦᱤᱱᱟᱹᱭᱟᱭ ᱦᱮᱞᱠᱟᱣ ᱠᱟᱛᱮ ᱫᱚᱨᱭᱟ ᱢᱟ ᱯᱟᱹᱴᱭᱟᱹ ᱞᱮᱠᱟ ᱠᱚᱲᱟ ᱦᱤᱡᱩᱜ ᱠᱟᱱᱟ᱾ ᱩᱱᱨᱮ ᱫᱮᱵᱚᱞᱳᱠ ᱠᱚ ᱞᱤᱴᱟᱹ ᱠᱩᱞᱤ ᱠᱮᱫᱮᱭᱟ, "ᱦᱮᱸᱫᱟ ᱞᱤᱴᱟᱹ ᱜᱚᱰᱮᱛ, ᱱᱩᱭ ᱫᱚ ᱛᱤᱱ ᱢᱟᱨᱟᱝ ᱟᱭ?" ᱞᱤᱴᱟᱹᱭ ᱢᱮᱱ ᱠᱮᱫᱟᱭ, "ᱢᱟᱨᱟᱝ ᱩᱛᱟᱹᱨᱟᱭ᱾" ᱩᱱᱤ ᱤᱪᱚᱜ ᱦᱟᱹᱠᱩ ᱫᱚ ᱫᱟᱜ ᱪᱮᱛᱟᱱ ᱪᱟᱯᱮᱭᱮᱱ ᱛᱮ ᱡᱚᱦᱟᱨ ᱠᱟᱛᱮ ᱞᱤᱴᱟᱹᱭ ᱠᱩᱞᱤ ᱠᱮᱫᱮᱭᱟ, "ᱦᱮᱸᱫᱟ ᱢᱚᱦᱟᱨᱟᱡᱽ, ᱪᱮᱫ ᱞᱟᱹᱜᱤᱫ ᱮᱢ ᱠᱷᱚᱡᱽ ᱠᱤᱫᱤᱧᱟ?" ᱞᱤᱴᱟᱹᱭ ᱢᱮᱱ ᱠᱮᱫᱟᱭ, "ᱮᱦᱳ ᱤᱪᱚᱜ ᱨᱟᱡᱽ, ᱢᱚᱧᱪᱚᱯᱩᱨᱤ ᱡᱟᱞᱟᱯᱩᱨᱤ ᱟᱠᱟᱱᱟ᱾ ᱚᱱᱟ ᱡᱟᱞᱟᱯᱩᱨᱤ ᱪᱮᱛᱟᱱ ᱨᱮ ᱯᱚᱨᱤᱱᱮ ᱯᱚᱭᱨᱟᱱᱤ ᱥᱟᱠᱟᱢ ᱨᱮ ᱵᱟᱨᱭᱟ ᱢᱟᱹᱱᱢᱤ ᱠᱤᱱ ᱡᱟᱱᱟᱢ ᱟᱠᱟᱱᱟ᱾ ᱩᱱᱠᱤᱱ ᱚᱠᱟ ᱨᱮᱞᱮ ᱫᱚᱦᱚ ᱠᱤᱱᱟ? ᱩᱱᱠᱤᱱ ᱞᱟᱹᱜᱤᱫ ᱚᱛ ᱵᱮᱱᱟᱣ ᱦᱩᱭᱩᱜ ᱛᱟᱢᱟ᱾" ᱟᱫᱚ ᱤᱪᱚᱜ ᱦᱟᱹᱠᱩ ᱦᱟᱥᱟ ᱨᱟᱠᱟᱵ ᱞᱟᱹᱜᱤᱫ ᱫᱚᱨᱭᱟ ᱫᱟᱜ ᱨᱮ ᱰᱩᱵᱩᱡ ᱮᱱᱟᱭ᱾ ᱰᱩᱵᱩᱡ ᱠᱟᱛᱮ ᱰᱟᱴᱚᱢ ᱛᱮ ᱦᱟᱥᱟ ᱜᱮᱨ ᱠᱟᱛᱮ ᱫᱟᱜ ᱪᱮᱛᱟᱱ ᱨᱮ ᱚᱱᱟ ᱦᱟᱥᱟ ᱟᱲᱟᱜ ᱜᱚᱫ ᱠᱮᱫᱟᱭ᱾ ᱰᱟᱴᱚᱢ ᱛᱮ ᱜᱮᱨ ᱟᱹᱜᱩ ᱠᱟᱛᱮ ᱫᱟᱜ ᱪᱮᱛᱟᱱ ᱨᱮ ᱚᱱᱟ ᱦᱟᱥᱟ ᱟᱲᱟᱜ ᱥᱟᱶᱛᱮ ᱜᱚᱞᱟᱣ ᱪᱟᱵᱟᱭᱮᱱᱟ᱾ ᱩᱱᱨᱮ ᱴᱷᱟᱹᱠᱩᱨ ᱨᱟᱹᱜᱤ ᱠᱟᱛᱮ ᱤᱪᱚᱜ ᱦᱟᱹᱠᱩᱣᱟᱜ ᱢᱚᱪᱟ ᱥᱟᱵ ᱠᱟᱛᱮ ᱛᱩᱠᱩᱡ ᱠᱩᱡ ᱜᱚᱫ ᱠᱮᱫ ᱛᱟᱭ᱾ ᱚᱱᱟᱛᱮ ᱤᱪᱚᱜ ᱦᱟᱹᱠᱩ ᱫᱚᱠᱚ ᱠᱩᱠᱩᱡ ᱜᱮᱭᱟ᱾ ᱟᱫᱚ ᱴᱷᱟᱹᱠᱩᱨ ᱤᱪᱚᱜ ᱦᱟᱹᱠᱩᱭ ᱟᱲᱟᱜ ᱜᱚᱫ ᱠᱮᱫᱮᱭᱟᱭ᱾ ᱤᱪᱚᱜ ᱦᱟᱹᱠᱩ ᱵᱚᱛᱚᱨ ᱥᱟᱛᱞᱟᱜ ᱯᱟᱸᱪ ᱯᱟᱛ ᱛᱮ ᱫᱩᱨ ᱠᱟᱛᱮ ᱫᱟᱜ ᱨᱮ ᱰᱩᱵᱩᱡ ᱮᱱᱟᱭ᱾ ᱤᱱᱟᱹ ᱛᱟᱭᱚᱢ ᱴᱷᱟᱹᱠᱩᱨ ᱞᱤᱴᱟᱹᱭ ᱠᱩᱞᱤ ᱠᱮᱫᱮᱭᱟ, "ᱞᱤᱴᱟᱹ, ᱟᱫᱚ ᱚᱠᱚᱭ ᱦᱮᱱᱟᱭ ᱛᱟᱢᱟ? ᱢᱟ ᱦᱚᱦᱚᱣᱟᱭ ᱢᱮ, ᱩᱱᱤ ᱯᱟᱪᱮ ᱵᱮᱱᱟᱣ ᱫᱟᱲᱮᱭᱟᱜ᱾" "ᱮ ᱴᱷᱟᱹᱠᱩᱨ, ᱠᱟᱴᱠᱚᱢ ᱨᱟᱡᱽ ᱦᱮᱱᱟᱭ ᱛᱤᱧᱟᱭ᱾" "ᱢᱟ ᱛᱚᱵᱮ ᱦᱚᱦᱚᱣᱟᱭ ᱢᱮ᱾" ᱞᱤᱴᱟᱹᱭ ᱦᱚᱦᱚ ᱠᱮᱫᱮᱭᱟᱭ ᱥᱮᱨᱮᱧ ᱨᱚᱲ ᱛᱮ, "ᱫᱮᱞᱟ ᱦᱤᱡᱩᱜ ᱢᱮ ᱠᱟᱴᱠᱚᱢ ᱨᱟᱡᱽ ᱦᱳ, ᱦᱟᱥᱟ ᱨᱟᱠᱟᱵ ᱢᱮ ᱠᱟᱴᱠᱚᱢ ᱨᱟᱡᱽ ᱦᱳ, ᱦᱟᱥᱟ ᱵᱟᱹᱭᱥᱟᱹᱣ ᱢᱮ ᱠᱟᱴᱠᱚᱢ ᱨᱟᱡᱽ ᱦᱳ, ᱚᱱᱟ ᱨᱮᱠᱤᱱ ᱟᱬᱜᱚᱱᱟ ᱦᱟᱸᱥ ᱦᱟᱸᱥᱞᱤ ᱥᱩᱜᱚ ᱥᱟᱨᱚ, ᱚᱱᱟ ᱨᱮᱠᱤᱱ ᱟᱬᱜᱚᱱᱟ ᱢᱟᱱᱣᱟ ᱫᱚ᱾" ᱠᱟᱴᱠᱚᱢ ᱨᱟᱡᱽ ᱫᱚ ᱵᱷᱤᱛᱤᱨ ᱠᱷᱚᱱ ᱪᱮᱛᱟᱱ ᱛᱮ ᱨᱟᱠᱟᱵ ᱦᱤᱡᱩᱜ ᱠᱟᱱᱟᱭ᱾ ᱩᱱᱠᱤᱱ ᱦᱚᱸ ᱫᱚᱨᱭᱟ ᱫᱟᱜ ᱫᱚᱭ ᱵᱟᱨ ᱯᱷᱟᱸᱠ ᱟᱹᱜᱩᱭᱮᱫᱟᱭ᱾ ᱫᱮᱵᱚᱞᱳᱠ ᱠᱚ ᱞᱤᱴᱟᱹ ᱠᱩᱞᱤ ᱠᱮᱫᱮᱭᱟ, ᱦᱮᱸᱫᱟ ᱞᱤᱴᱟᱹ ᱜᱚᱰᱮᱛ, ᱱᱩᱭ ᱫᱚ ᱛᱤᱱ ᱢᱟᱨᱟᱝ? ᱱᱩᱭ ᱦᱚᱸ ᱢᱟᱨᱟᱝ ᱩᱛᱟᱹᱨᱟ᱾ ᱠᱟᱴᱠᱚᱢ ᱨᱟᱡᱽ ᱫᱚᱨᱭᱟ ᱫᱟᱜ ᱪᱮᱛᱟᱱ ᱨᱮ ᱨᱟᱠᱟᱵ ᱠᱟᱛᱮ ᱡᱚᱦᱟᱨ ᱠᱟᱛᱮ ᱞᱤᱴᱟᱹᱭ ᱠᱩᱞᱤ ᱠᱮᱫᱮᱭᱟᱭ, ᱦᱮᱸᱫᱟ ᱢᱚᱦᱟᱨᱟᱡᱽ, ᱪᱮᱫ ᱞᱟᱹᱜᱤᱫ ᱮᱢ ᱠᱷᱚᱡᱽ ᱠᱟᱫᱤᱧᱟ? ᱞᱤᱴᱟᱹᱭ ᱢᱮᱱ ᱠᱮᱫᱟᱭ, ᱠᱟᱴᱠᱚᱢ ᱨᱟᱡᱽ, ᱟᱹᱰᱤ ᱞᱟᱹᱠᱛᱤᱭᱟᱱᱟᱜ ᱨᱤᱧ ᱠᱷᱚᱡᱽ ᱠᱟᱫ ᱢᱮᱭᱟ᱾ ᱵᱟᱨᱭᱟ ᱢᱟᱹᱱᱢᱤ ᱠᱤᱱ ᱡᱟᱱᱟᱢ ᱟᱠᱟᱱᱟ, ᱩᱱᱠᱤᱱ ᱞᱟᱹᱜᱤᱫ ᱢᱚᱧᱪᱚᱯᱩᱨᱤ ᱵᱮᱱᱟᱣ ᱦᱩᱭᱩᱜ ᱛᱟᱢᱟ᱾ ᱦᱮᱸ ᱢᱚᱦᱟᱨᱟᱡᱽ, ᱵᱮᱱᱟᱣᱟᱹᱧ᱾ ᱟᱫᱚ ᱠᱟᱴᱠᱚᱢ ᱨᱟᱡᱽ ᱦᱚᱸ ᱫᱟᱜ ᱨᱮ ᱰᱩᱵᱩᱡ ᱠᱟᱛᱮ ᱦᱟᱥᱟ ᱨᱟᱠᱟᱵ ᱮ ᱪᱷᱩᱴᱟᱹᱣ ᱮᱱᱟᱭ᱾ ᱢᱮᱱᱠᱷᱟᱱ ᱰᱟᱴᱚᱢ ᱛᱮ ᱜᱮᱨ ᱨᱟᱠᱟᱵ ᱦᱟᱥᱟ ᱢᱟ ᱫᱟᱜ ᱨᱮ ᱪᱮᱛᱟᱱ ᱨᱮ ᱟᱬᱜᱚ ᱥᱟᱶᱛᱮ ᱟᱲᱟᱜ ᱥᱟᱶᱛᱮ ᱜᱚᱞᱟᱣ ᱠᱟᱛᱮ ᱟᱬᱜᱚ ᱫᱟᱜ ᱞᱟᱛᱟᱨ ᱜᱮ ᱟᱬᱜᱚᱭᱮᱱᱟ᱾ ᱩᱱᱨᱮ ᱴᱷᱟᱹᱠᱩᱨ ᱨᱟᱹᱜᱤ ᱠᱟᱛᱮ ᱠᱷᱚᱲᱚᱢ ᱛᱮ ᱠᱟᱴᱠᱚᱢ ᱫᱮᱭᱟ ᱨᱮ ᱞᱮᱵᱮᱫ ᱠᱮᱫᱮᱭᱟᱭ᱾ ᱠᱟᱴᱠᱚᱢ ᱫᱮᱭᱟ ᱯᱚᱥᱟᱜ ᱠᱟᱛᱮ ᱢᱮᱫ ᱠᱤᱱ ᱴᱷᱮᱞᱟᱣ ᱩᱰᱩᱠ ᱮᱱ ᱛᱟᱭᱟ᱾ ᱵᱚᱛᱚᱨ ᱵᱚᱛᱚᱨ ᱛᱮ ᱧᱤᱨ ᱮᱱᱟᱭ᱾ ᱚᱱᱟ ᱚᱱᱠᱟ ᱠᱟᱴᱠᱚᱢ ᱨᱟᱡᱽ ᱦᱚᱸ ᱢᱚᱧᱪᱚᱯᱩᱨᱤ ᱛᱮᱭᱟᱨ ᱞᱟᱹᱜᱤᱫ ᱦᱟᱥᱟ ᱵᱟᱭ ᱨᱟᱠᱟᱵ ᱫᱟᱲᱮᱭᱟᱜ ᱠᱷᱟᱱ ᱞᱤᱴᱟᱹ ᱴᱷᱟᱹᱠᱩᱨᱮ ᱦᱩᱠᱩᱢ ᱞᱮᱠᱟᱛᱮ ᱢᱤᱫ ᱢᱤᱫ ᱛᱮ ᱚᱱᱠᱟ ᱛᱟᱭᱟᱱ, ᱢᱟᱜᱟᱲ ᱨᱟᱡᱽ, ᱵᱳᱣᱟᱲ ᱨᱟᱡᱽ, ᱦᱚᱨᱚ ᱨᱟᱡᱽ ᱮ ᱦᱚᱦᱚᱣᱟᱫ ᱠᱚᱣᱟᱭ᱾ ᱟᱫᱚ ᱱᱩᱠᱩ ᱦᱚᱸ ᱡᱟᱞᱟᱯᱩᱨᱤ ᱪᱮᱛᱟᱱ ᱦᱟᱥᱟ ᱵᱟᱝ ᱠᱚ ᱨᱟᱠᱟᱵ ᱫᱟᱲᱮᱭᱟᱜ ᱠᱷᱟᱱ ᱴᱷᱟᱹᱠᱩᱨ ᱩᱱᱠᱩ ᱦᱚᱸ ᱨᱟᱹᱜᱤ ᱠᱟᱛᱮ ᱥᱟᱥᱮᱛ ᱮ ᱮᱢᱟᱫ ᱠᱚᱣᱟᱭ᱾ ᱞᱤᱴᱟᱹ ᱦᱚᱸ ᱴᱷᱟᱹᱠᱩᱨ ᱴᱷᱮᱱ ᱟᱹᱰᱤ ᱞᱟᱡᱟᱣ ᱜᱮᱭ ᱟᱴᱠᱟᱨ ᱠᱮᱫᱟᱭ᱾ ᱫᱮᱵᱚᱞᱳᱠ ᱠᱚᱦᱚᱸ ᱟᱹᱰᱤ ᱩᱛᱟᱹᱨ ᱜᱮᱠᱚ ᱟᱴᱠᱟᱨ ᱠᱮᱫᱟ᱾ ᱱᱤᱛ ᱦᱚᱸ ᱢᱚᱧᱪᱚᱯᱩᱨᱤ ᱵᱮᱱᱟᱣ ᱫᱚᱲᱦᱟ ᱠᱟᱹᱢᱤ ᱵᱟᱝ ᱥᱤᱜᱤᱞ ᱞᱮᱱᱟ᱾ ᱚᱱᱟ ᱨᱮᱠᱤᱱ ᱢᱟᱹᱱᱢᱤ ᱦᱚᱯᱚᱱ ᱫᱚᱦᱚ ᱠᱤᱱᱟ᱾ ᱢᱚᱧᱪᱚᱯᱩᱨᱤ ᱴᱷᱟᱹᱠᱩᱨ ᱟᱨᱦᱚᱸᱭ ᱞᱤᱴᱟᱹᱭ ᱢᱮᱛᱟᱫᱮᱭᱟᱭ, ᱮ ᱞᱤᱴᱟᱹ, ᱢᱟ ᱟᱨᱦᱚᱸ ᱡᱟᱦᱟᱸᱭ ᱦᱮᱱᱟᱜ ᱠᱚᱛᱟᱢ ᱠᱷᱟᱱ ᱦᱚᱦᱚ ᱟᱠᱚ ᱢᱮ, ᱯᱟᱞᱮᱱ ᱦᱟᱥᱟ ᱠᱚ ᱨᱟᱠᱟᱵ ᱫᱟᱲᱮᱭᱟᱜᱼᱟ᱾ ᱞᱤᱴᱟᱹᱭ ᱢᱮᱱ ᱠᱮᱫᱟ, ᱦᱮᱸ ᱴᱷᱟᱹᱠᱩᱨ, ᱟᱨ ᱢᱤᱫ ᱦᱚᱲ ᱦᱮᱱᱟᱭᱟᱭ, ᱞᱮᱸᱰᱮᱡ ᱨᱟᱡᱽ᱾ ᱩᱱᱤᱜᱮ ᱵᱟᱹᱲᱤᱧ ᱦᱚᱦᱚᱣᱟᱭ ᱜᱮ, ᱯᱟᱪᱮᱭ ᱫᱟᱲᱮᱭᱟᱜ᱾ ᱥᱮᱨᱮᱧ ᱠᱟᱹᱦᱱᱤ ᱨᱚᱲ, ᱫᱮᱞᱟ ᱦᱤᱡᱩᱜ ᱢᱮ ᱞᱮᱸᱰᱮᱡ ᱨᱟᱡᱽ ᱦᱳ, ᱦᱟᱥᱟ ᱨᱟᱠᱟᱵ ᱢᱮ ᱞᱮᱸᱰᱮᱡ ᱨᱟᱡᱽ ᱦᱳ, ᱦᱟᱥᱟ ᱨᱟᱠᱟᱵ ᱢᱮ ᱞᱮᱸᱰᱮᱡ ᱨᱟᱡᱽ ᱦᱳ᱾ ᱚᱱᱟ ᱨᱮᱠᱤᱱ ᱟᱬᱜᱚᱱᱟ ᱦᱟᱸᱥ ᱦᱟᱸᱥᱞᱤ ᱥᱩᱜᱩ ᱥᱟᱨᱚ, ᱚᱱᱟ ᱨᱮᱠᱤᱱ ᱟᱬᱜᱚᱱᱟ ᱢᱟᱱᱣᱟ ᱫᱚ᱾ ᱞᱤᱴᱟᱹᱣᱟᱜ ᱦᱚᱦᱚ ᱛᱮ ᱞᱮᱸᱰᱮᱡ ᱨᱟᱡᱽ ᱥᱮᱴᱮᱨ ᱮᱱᱟᱭ᱾ ᱟᱫᱚ ᱞᱤᱴᱟᱹ ᱡᱚᱦᱟᱨ ᱠᱟᱛᱮ ᱮ ᱠᱩᱞᱤ ᱠᱮᱫᱮᱭᱟᱭ, "ᱦᱮᱸᱫᱟ ᱢᱚᱦᱟᱨᱟᱡᱽ, ᱪᱮᱫᱟᱜ ᱮᱢ ᱠᱷᱚᱡᱽ ᱠᱤᱫᱤᱧᱟ?" ᱞᱤᱴᱟᱹᱭ ᱢᱮᱱ ᱠᱮᱫᱟᱭ, "ᱮᱦᱳ ᱞᱮᱸᱰᱮᱡ ᱨᱟᱡᱽ, ᱢᱟᱹᱱᱢᱤ ᱦᱚᱯᱚᱱ ᱠᱤᱱ ᱡᱟᱱᱟᱢ ᱟᱠᱟᱱᱟ, ᱚᱠᱟ ᱨᱮᱞᱮ ᱫᱚᱦᱚ ᱠᱤᱱᱟ? ᱢᱚᱧᱪᱚᱯᱩᱨᱤ ᱢᱟ ᱡᱟᱞᱟᱯᱩᱨᱤ ᱟᱠᱟᱱᱟ, ᱚᱱᱟ ᱛᱮᱸᱜᱳ ᱦᱩᱭᱩᱜ ᱛᱟᱢᱟ᱾" ᱞᱮᱸᱰᱮᱡ ᱨᱟᱡᱽ ᱢᱮᱱ ᱠᱮᱫᱟ, "ᱦᱮᱸ ᱪᱚᱝ ᱢᱚᱦᱟᱨᱟᱡᱽ, ᱤᱧ ᱞᱮᱠᱟᱱ ᱞᱤᱪᱟᱹᱲ ᱦᱚᱲᱟᱜ ᱪᱮᱛᱟᱱ ᱛᱮ ᱢᱚᱧᱪᱚᱯᱩᱨᱤ ᱛᱤᱸᱜᱩ ᱫᱟᱲᱮᱭᱟᱜᱼᱟ ᱢᱮᱱᱛᱮ ᱵᱷᱚᱨᱥᱟ ᱥᱟᱺᱦᱤᱡ ᱫᱚ ᱚᱦᱚᱧ ᱞᱟᱹᱭ ᱠᱮᱭᱟ᱾ ᱟᱫᱚᱢ ᱞᱟᱹᱭᱮᱫ ᱠᱷᱟᱱ ᱪᱷᱩᱴᱟᱹᱣ ᱵᱤᱰᱟᱹᱣ ᱟᱹᱧᱟ, ᱢᱮᱱᱠᱷᱟᱱ ᱢᱚᱦᱟᱨᱟᱡᱽ, ᱤᱧ ᱢᱟ ᱞᱤᱪᱟᱹᱲ ᱦᱚᱲ, ᱯᱟᱛᱟᱞᱯᱩᱨᱤ ᱞᱟᱛᱟᱨ ᱨᱮ ᱟᱬᱜᱚ ᱨᱟᱠᱟᱵ ᱡᱚᱠᱷᱟ ᱛᱟᱭᱟᱱ ᱢᱟᱜᱟᱲ ᱮᱢᱟᱱ ᱵᱟᱹᱭᱨᱤ ᱠᱚ ᱟᱞᱚ ᱠᱚ ᱛᱤᱸᱜᱩᱱ ᱢᱟ᱾" ᱞᱤᱴᱟᱹᱭ ᱢᱮᱱ ᱠᱮᱫᱟᱭ, "ᱞᱮᱸᱰᱮᱡ ᱨᱟᱡᱽ, ᱚᱱᱟ ᱡᱟᱞᱟᱯᱩᱨᱤ ᱨᱮ ᱯᱚᱭᱨᱟᱱᱤ ᱵᱟᱦᱟ ᱫᱟᱨᱮ ᱜᱟᱡᱟᱲ ᱟᱠᱟᱱᱟ᱾ ᱚᱱᱟ ᱡᱟᱯᱟᱜ ᱠᱟᱛᱮ ᱦᱟᱥᱟ ᱨᱟᱠᱟᱵ ᱢᱮ᱾ ᱯᱚᱭᱨᱟᱱᱤ ᱵᱟᱦᱟ ᱰᱟᱱᱴᱤᱡ ᱨᱮ ᱡᱟᱹᱱᱩᱢ ᱢᱮᱱᱟᱜᱼᱟ᱾ ᱚᱸᱰᱮ ᱫᱚ ᱛᱟᱭᱟᱱ ᱢᱟᱜᱟᱲ ᱵᱟᱝ ᱠᱚ ᱥᱮᱱ ᱫᱟᱲᱮᱭᱟᱜᱼᱟ᱾" ᱩᱱᱨᱮ ᱞᱮᱸᱰᱮᱡ ᱨᱟᱡᱽ ᱡᱟᱞᱟᱯᱩᱨᱤ ᱨᱮᱭᱟᱜ ᱯᱚᱭᱨᱟᱱᱤ ᱜᱟᱡᱟᱲ ᱨᱮᱭ ᱵᱚᱞᱚᱭᱮᱱᱟᱭ ᱟᱨ ᱯᱚᱭᱨᱟᱱᱤ ᱜᱟᱡᱟᱲ ᱨᱮᱱᱟᱝ ᱰᱟᱱᱴᱤᱡ ᱮ ᱡᱟᱯᱟᱜ ᱠᱟᱛᱮ ᱫᱚᱨᱭᱟ ᱨᱮᱱᱟᱝ ᱚᱛ ᱨᱮ ᱜᱮᱨ ᱟᱱᱟᱭ ᱟᱨ ᱫᱟᱜ ᱪᱮᱛᱟᱱ ᱨᱮᱭ ᱦᱟᱥᱟᱭ ᱤᱡ ᱠᱮᱫᱟᱭ᱾ ᱠᱷᱟᱱ ᱦᱟᱥᱟ ᱢᱟ ᱫᱟᱜ ᱪᱮᱛᱟᱱ ᱨᱮ ᱵᱷᱩᱵᱩᱜ ᱩᱰᱩᱠ ᱮᱱ᱾ ᱩᱱᱨᱮ ᱫᱮᱵᱚᱞᱳᱠ ᱠᱚ ᱚᱱᱢᱟᱱ ᱠᱮᱫᱟ ᱡᱮ ᱱᱩᱭ ᱫᱚᱭ ᱨᱟᱠᱟᱵ ᱫᱟᱲᱮᱭᱟᱜᱼᱟᱭ, ᱢᱮᱱᱠᱷᱟᱱ ᱫᱟᱜ ᱪᱮᱛᱟᱱ ᱨᱮᱫᱚ ᱪᱤᱠᱟᱹᱛᱮ ᱦᱟᱥᱟ ᱵᱷᱟᱥᱟᱜᱼᱟ? ᱢᱮᱱᱠᱷᱟᱱ ᱫᱟᱜ ᱪᱮᱛᱟᱱ ᱨᱮ ᱪᱤᱠᱟᱹᱛᱮ ᱦᱟᱥᱟ ᱵᱚᱱ ᱵᱷᱟᱥᱟᱣ ᱵᱚᱱ ᱫᱚᱦᱚᱭᱟ? ᱚᱱᱟ ᱨᱮᱱᱟᱝ ᱵᱤᱪᱟᱹᱨ ᱠᱚ ᱮᱦᱚᱵ ᱠᱮᱫᱟ᱾ ᱞᱮᱸᱰᱮᱡ ᱦᱚᱸ ᱦᱟᱥᱟ ᱨᱟᱠᱟᱵ ᱛᱮᱭ ᱞᱟᱸᱜᱟᱭᱮᱱᱟᱭ᱾ ᱛᱮ ᱴᱷᱟᱹᱠᱩᱨ ᱴᱷᱮᱱ ᱮ ᱡᱚᱦᱟᱨ ᱠᱟᱛᱮ ᱢᱮᱱ ᱠᱮᱫᱟᱭ, "ᱴᱷᱟᱹᱠᱩᱨ, ᱦᱟᱥᱟ ᱫᱩᱧ ᱨᱟᱠᱟᱵᱟ, ᱪᱮᱫ ᱵᱚᱨᱤᱧ ᱧᱟᱢᱟ?" ᱴᱷᱟᱹᱠᱩᱨᱮ ᱢᱮᱱ ᱠᱮᱫᱟᱭ, "ᱮᱦᱳ ᱞᱮᱸᱰᱮᱡ ᱨᱟᱡᱽ, ᱱᱚᱣᱟ ᱢᱚᱧᱪᱚᱯᱩᱨᱤ ᱵᱮᱨᱮᱫ ᱠᱟᱹᱢᱤ ᱞᱮᱠᱷᱟᱱ ᱨᱟᱡᱽ ᱦᱚᱯᱚᱱ ᱮᱨᱟ ᱞᱮ ᱮᱢᱟᱢᱟ ᱟᱨ ᱜᱚᱴᱟ ᱫᱷᱟᱹᱨᱛᱤ ᱨᱮᱞᱮ ᱚᱲᱟᱜ ᱟᱢᱟ᱾" ᱮᱸᱰᱮᱠᱷᱟᱱ ᱞᱮᱸᱰᱮᱡ ᱨᱟᱡᱟᱜ ᱢᱟ ᱟᱹᱰᱤ ᱠᱷᱩᱥᱤ ᱛᱟᱭ᱾ ᱟᱫᱚ ᱞᱤᱴᱟᱹᱭ ᱢᱮᱛᱟ ᱫᱮᱭᱟᱭ, "ᱢᱚᱦᱟᱨᱟᱡᱽ, ᱤᱧ ᱮᱠᱞᱟ ᱫᱚ ᱚᱦᱚᱧ ᱨᱟᱠᱟᱵ ᱠᱮᱭᱟ᱾ ᱦᱚᱨᱚ ᱨᱟᱡᱽ ᱦᱚᱦᱚᱣᱟᱭ ᱯᱮ, ᱩᱱᱤ ᱪᱟᱯᱮ ᱞᱮᱱᱠᱷᱟᱱ ᱩᱱᱤᱭᱟᱜ ᱫᱮᱭᱟ ᱨᱮ ᱦᱟᱥᱟᱧ ᱨᱟᱠᱟᱵᱟ᱾" ᱩᱱᱨᱮ ᱞᱤᱴᱟᱹ ᱟᱨᱦᱚᱸᱭ ᱦᱚᱨᱚ ᱨᱟᱡᱽ ᱮ ᱦᱚᱦᱚ ᱟᱫᱮᱭᱟᱭ᱾ ᱠᱷᱟᱱ ᱦᱚᱨᱚ ᱨᱟᱡᱽ ᱵᱚᱛᱚᱨ ᱥᱚᱛᱚᱨ ᱛᱮ ᱦᱮᱡ ᱮᱱᱟᱭ᱾ ᱞᱤᱴᱟᱹ ᱦᱚᱨᱚ ᱨᱟᱡᱽ ᱮ ᱢᱮᱛᱟ ᱫᱮᱭᱟᱭ, "ᱮᱦᱳ ᱦᱚᱨᱚ ᱨᱟᱡᱽ, ᱟᱢ ᱫᱚ ᱫᱚᱨᱭᱟ ᱨᱮᱱᱟᱝ ᱫᱟᱜ ᱪᱮᱛᱟᱱ ᱨᱮ ᱪᱟᱯᱮ ᱦᱩᱭᱩᱜ ᱛᱟᱢᱟ᱾ ᱟᱢᱟᱜ ᱫᱮᱭᱟ ᱨᱮ ᱴᱷᱟᱹᱠᱩᱨᱟᱜ ᱥᱳᱱᱟ ᱛᱷᱟᱹᱨᱤ ᱞᱮ ᱞᱟᱫᱮᱭᱟ, ᱚᱱᱟ ᱥᱳᱱᱟ ᱛᱷᱟᱹᱨᱤ ᱨᱮ ᱞᱮᱸᱰᱮᱡ ᱦᱟᱥᱟᱭ ᱨᱟᱠᱟᱵᱟᱭ᱾ ᱚᱱᱟᱛᱮ ᱢᱚᱧᱪᱚᱯᱩᱨᱤ ᱵᱮᱱᱟᱣ ᱦᱩᱭᱩᱜᱼᱟ᱾ ᱠᱷᱟᱱ ᱦᱚᱨᱚᱨᱟᱡᱽ ᱮ ᱨᱮᱵᱮᱱ ᱮᱱᱟᱭ᱾ ᱫᱮᱵᱚᱞᱳᱠ ᱠᱚᱴᱷᱮᱱ ᱴᱷᱟᱹᱠᱩᱨᱟᱜ ᱥᱳᱱᱟ ᱛᱷᱟᱹᱨᱤ ᱦᱚᱨᱚᱣᱟᱜ ᱫᱮᱭᱟ ᱨᱮᱠᱚ ᱫᱚᱦᱚ ᱠᱮᱫᱟ᱾ ᱚᱱᱟ ᱨᱮ ᱞᱮᱸᱰᱮᱡ ᱨᱟᱡᱽ ᱦᱟᱥᱟᱭ ᱨᱟᱠᱟᱵ ᱠᱮᱫᱟᱭ, ᱢᱮᱱᱠᱷᱟᱱ ᱞᱚᱥᱚᱫ ᱦᱟᱥᱟ ᱦᱚᱨᱚᱭ ᱞᱟᱲᱟᱜ ᱠᱷᱟᱱ ᱜᱮ ᱞᱚᱥᱚᱫ ᱦᱟᱥᱟ ᱞᱮᱸᱰᱮᱡ ᱜᱤᱰᱤᱜ ᱠᱟᱱᱟ᱾ ᱚᱱᱟ ᱞᱤᱴᱚᱭ ᱢᱮᱱ ᱠᱮᱫᱟᱭ, ᱫᱮᱵᱚᱞᱳᱠ ᱠᱚ ᱯᱩᱱ ᱠᱚᱬ ᱨᱮ ᱯᱩᱱᱭᱟᱹ ᱠᱷᱩᱱᱴᱤ ᱵᱤᱫ ᱯᱮ᱾ ᱚᱱᱟ ᱯᱳᱭᱞᱳ ᱠᱷᱩᱱᱴᱤ ᱨᱮ ᱦᱚᱨᱚ ᱨᱟᱡᱟᱜ ᱯᱩᱱᱭᱟᱹ ᱡᱟᱸᱜᱟ ᱵᱚᱱ ᱥᱤᱠᱲᱤ ᱠᱟᱛᱟᱭᱟ, ᱮᱸᱰᱮᱠᱷᱟᱱ ᱦᱚᱨᱚ ᱨᱟᱡᱽ ᱵᱟᱝ ᱮ ᱞᱟᱲᱟᱣ ᱫᱟᱲᱮᱭᱟᱜᱼᱟᱭ᱾ ᱚᱱᱠᱟᱛᱮ ᱫᱮᱵᱚᱞᱳᱠ ᱠᱚ ᱯᱩᱱᱭᱟᱹ ᱠᱷᱩᱱᱴᱤ ᱵᱤᱫ ᱠᱟᱛᱮ ᱦᱚᱨᱚ ᱦᱚᱯᱚᱱᱟᱜ ᱡᱟᱸᱜᱟ ᱨᱮᱠᱚ ᱥᱤᱠᱲᱤ ᱠᱮᱫᱟ᱾ ᱩᱱᱨᱮ ᱦᱚᱨᱚᱭ ᱟᱨᱫᱟᱥ ᱠᱮᱫᱟᱭ, ᱦᱮᱸᱫᱟ ᱢᱚᱦᱟᱨᱟᱡᱽ, ᱯᱩᱱ ᱡᱟᱸᱜᱟ ᱥᱤᱠᱲᱤ ᱠᱟᱛᱮ ᱯᱩᱱ ᱠᱚᱬ ᱨᱮᱯᱮ ᱛᱚᱞ ᱠᱤᱫᱤᱧᱟ, ᱮᱱᱠᱷᱟᱱ ᱡᱚᱢ ᱫᱚᱧ ᱧᱟᱢᱟ ᱚᱠᱟᱨᱮ? ᱩᱱᱨᱮ ᱞᱤᱴᱟᱹᱭ ᱢᱮᱱ ᱠᱮᱫᱟᱭ, ᱟᱢᱟᱜ ᱡᱚᱢᱟᱜ ᱞᱟᱹᱜᱤᱫ ᱟᱞᱚᱢ ᱵᱷᱟᱵᱽᱱᱟᱜᱼᱟ ᱦᱳ ᱦᱚᱨᱚᱨᱟᱡᱽ, ᱟᱞᱮ ᱟᱢᱟᱜ ᱡᱚᱢᱟᱜ ᱨᱮᱱᱟᱜ ᱡᱷᱚᱛᱚ ᱞᱮ ᱵᱮᱵᱚᱥᱛᱟ ᱟᱢᱟ᱾ ᱢᱚᱧᱪᱚᱯᱩᱨᱤ ᱨᱮᱱᱟᱝ ᱯᱩᱱ ᱠᱚᱬ ᱠᱷᱚᱱ ᱯᱩᱱᱭᱟ ᱱᱟᱞᱟ ᱟᱢᱟᱜ ᱢᱚᱪᱟ ᱴᱷᱮᱱ ᱞᱮ ᱵᱮᱱᱟᱣ ᱟᱹᱜᱩᱭᱟ᱾ ᱢᱚᱧᱪᱚᱯᱩᱨᱤ ᱨᱮ ᱡᱟᱦᱟᱱᱟᱜ ᱜᱮ ᱡᱟᱦᱟᱱᱟᱜ ᱠᱚ ᱡᱚᱢᱟ, ᱯᱳᱭᱞᱳ ᱟᱢ ᱠᱚ ᱜᱤᱰᱤᱭᱟᱢᱟ᱾ ᱯᱩᱱ ᱠᱚᱬ ᱠᱷᱚᱱ ᱚᱱᱟ ᱯᱩᱱᱭᱟ ᱱᱟᱞᱟᱛᱮ ᱟᱢᱟᱜ ᱡᱚᱢᱟᱜ ᱞᱤᱸᱡᱤ ᱦᱤᱡᱩᱜᱼᱟ, ᱚᱱᱟ ᱛᱮᱜᱮ ᱟᱢᱮᱢ ᱡᱚᱢ ᱵᱟᱧᱪᱟᱜᱼᱟ᱾ ᱦᱚᱨᱚᱨᱟᱡᱽ ᱟᱨᱦᱚᱸᱭ ᱟᱨᱫᱟᱥ ᱠᱮᱫᱟᱭ, ᱡᱟᱸᱜᱟ ᱞᱟᱸᱜᱟ ᱞᱮᱱᱠᱷᱟᱱ ᱪᱤᱠᱟᱹᱛᱮ ᱡᱟᱸᱜᱟᱧ ᱯᱷᱟᱨᱱᱟ ᱛᱤᱧᱟ? ᱩᱱᱨᱮ ᱫᱮᱵᱚᱞᱳᱠ ᱠᱚ ᱦᱚᱨᱚ ᱠᱚ ᱡᱟᱸᱜᱟᱣᱟᱜ ᱢᱤᱫᱴᱟᱝ ᱡᱟᱸᱜᱟ ᱠᱚ ᱞᱟᱲᱟ ᱠᱮᱫ ᱛᱟᱭᱟ᱾ ᱨᱟᱦᱟᱣ ᱞᱮᱱᱠᱷᱟᱱ ᱚᱱᱟ ᱢᱤᱫᱴᱟᱝ ᱡᱟᱸᱜᱟ ᱞᱟᱲᱟᱣ ᱠᱟᱛᱮ ᱜᱮᱭ ᱯᱷᱟᱨᱱᱟᱣ ᱛᱟᱭᱟᱭ᱾ ᱚᱱᱟ ᱢᱤᱫᱴᱟᱝ ᱡᱟᱸᱜᱟ ᱞᱟᱲᱟᱣ ᱛᱮᱜᱮ ᱚᱛ ᱞᱟᱲᱟᱜᱼᱟ᱾ ᱚᱱᱠᱟ ᱞᱮᱠᱟᱛᱮ ᱞᱮᱸᱰᱮᱡ ᱨᱟᱡᱽ ᱢᱚᱧᱪᱚᱯᱩᱨᱤ ᱫᱚᱨᱭᱟ ᱠᱷᱚᱱ ᱦᱟᱥᱟ ᱨᱟᱠᱟᱵ ᱮ ᱫᱷᱩᱨᱟᱹᱣ ᱮᱱᱟᱭ᱾ ᱡᱟᱨᱟ ᱯᱩᱨᱤ ᱞᱟᱹᱜᱤᱫ ᱞᱟᱛᱟᱨ ᱦᱟᱥᱟ ᱨᱮ ᱜᱮᱨ ᱮᱱᱟᱭ ᱟᱨ ᱦᱚᱨᱚ ᱫᱮᱭᱟ ᱪᱮᱛᱟᱱ ᱨᱮ ᱫᱚᱦᱚᱱ ᱥᱳᱱᱟ ᱛᱷᱟᱹᱨᱤ ᱨᱮ ᱦᱟᱥᱟᱭ ᱜᱮᱨ ᱤᱡ ᱠᱮᱫᱟᱭ᱾ ᱚᱱᱠᱟᱛᱮ ᱱᱚᱣᱟ ᱫᱷᱟᱹᱨᱛᱤ ᱢᱚᱧᱪᱚᱯᱩᱨᱤ ᱥᱮ ᱵᱮᱱᱟᱣ ᱮᱱᱟ ᱦᱚᱨᱚᱣᱟᱜ ᱫᱮᱭᱟ ᱨᱮ ᱥᱳᱱᱟ ᱛᱷᱟᱹᱨᱤ ᱪᱮᱛᱟᱱ ᱨᱮ᱾ ᱢᱮᱱᱠᱷᱟᱱ ᱦᱟᱥᱟ ᱢᱟ ᱞᱟᱹᱵᱤᱫ ᱜᱮᱭᱟ, ᱡᱟᱸᱜᱟ ᱩᱠᱩᱲᱚᱜ ᱠᱟᱱᱟ᱾ ᱩᱱᱨᱮ ᱫᱮᱵᱟᱞᱳᱠ ᱠᱚ ᱚᱱᱩᱢᱟᱱ ᱠᱮᱫᱟ, ᱱᱚᱣᱟ ᱦᱟᱥᱟ ᱢᱟ ᱞᱟᱹᱵᱤᱫ ᱜᱮᱭᱟ, ᱵᱟᱝ ᱠᱮᱴᱮᱡ ᱞᱮᱱᱠᱷᱟᱱ ᱢᱟᱹᱱᱢᱤ ᱦᱚᱯᱚᱱ ᱪᱤᱠᱟᱹ ᱛᱮᱵᱚᱱ ᱟᱬᱜᱚ ᱠᱤᱱᱟ? ᱚᱱᱟᱛᱮ ᱚᱛ ᱠᱮᱴᱮᱡ ᱞᱟᱹᱜᱤᱫ ᱠᱚ ᱯᱟᱱᱛᱷᱟ ᱠᱮᱫᱟ᱾ ᱢᱮᱱ ᱠᱮᱫᱟ ᱠᱚ, ᱫᱷᱩᱵᱤ ᱜᱷᱟᱥ ᱵᱚᱱ ᱮᱨᱟ᱾ ᱫᱷᱩᱵᱤ ᱜᱷᱟᱥ ᱡᱟᱱᱟᱢ ᱞᱮᱱᱠᱷᱟᱱ ᱞᱟᱹᱵᱤᱫ ᱦᱟᱥᱟ ᱠᱮᱴᱮᱡᱚᱜᱼᱟ᱾ ᱫᱷᱩᱵᱤ ᱜᱷᱟᱥ ᱫᱚ ᱡᱤᱭᱟᱹᱲ ᱜᱮᱭᱟ, ᱢᱮᱱᱠᱷᱟᱱ ᱫᱷᱩᱵᱤ ᱜᱷᱟᱥ ᱚᱠᱟ ᱨᱮᱵᱚᱱ ᱧᱟᱢᱟ? ᱠᱷᱟᱱ ᱥᱮᱨᱢᱟᱯᱩᱨᱤ ᱨᱮ ᱫᱮᱵ ᱠᱚᱨᱮᱱ ᱯᱚᱛᱟᱢ ᱞᱩᱜᱩ ᱵᱩᱨᱩ ᱪᱮᱛᱟᱱ ᱨᱮ ᱠᱟᱨᱟᱢ ᱫᱟᱨᱮ ᱨᱮ ᱫᱷᱩᱵᱤ ᱜᱷᱟᱥ ᱛᱮᱠᱤᱱ ᱛᱩᱠᱟᱹ ᱞᱮᱫᱟ᱾ ᱞᱤᱴᱟᱹ ᱩᱱᱠᱤᱱ ᱯᱚᱛᱟᱢ ᱞᱟᱜᱟ ᱧᱤᱨ ᱠᱟᱛᱮ ᱚᱸᱰᱮ ᱠᱷᱚᱱ ᱫᱷᱩᱵᱤ ᱜᱷᱟᱥ ᱤᱛᱟᱹ ᱟᱹᱜᱩ ᱠᱟᱛᱮ ᱮ ᱮᱨ ᱠᱮᱫᱟᱭ᱾ ᱫᱷᱩᱵᱤ ᱜᱷᱟᱥ ᱚᱱᱟ ᱞᱟᱹᱵᱤᱫ ᱚᱛ ᱨᱮ ᱡᱟᱱᱟᱢ ᱮᱱᱟ, ᱚᱱᱟᱛᱮ ᱚᱛ ᱠᱮᱴᱮᱡ ᱮᱱᱟ᱾ ᱟᱨ ᱚᱱᱟᱨᱮ ᱱᱚᱝᱠᱟ ᱠᱚ ᱥᱮᱨᱮᱧ ᱠᱟᱫᱟ, ᱥᱮᱨᱮᱧ ᱵᱟᱦᱟ ᱨᱚᱲ, ᱵᱟᱦᱟ ᱰᱟᱦᱟᱨ ᱨᱚᱲ᱾ ᱞᱩᱜᱩ ᱢᱟ ᱵᱩᱨᱩ ᱨᱮ ᱯᱚᱛᱟᱢ ᱛᱩᱠᱟᱹ ᱟᱠᱟᱱ, ᱯᱚᱛᱟᱢ ᱵᱮᱵᱞᱮ ᱟᱠᱟᱱ, ᱞᱩᱜᱩ ᱵᱩᱨᱩ ᱨᱮ ᱯᱚᱛᱟᱢ ᱛᱩᱠᱟᱹ ᱟᱠᱟᱱ, ᱯᱚᱛᱟᱢ ᱵᱮᱵᱞᱮ ᱟᱠᱟᱱ, ᱞᱩᱜᱩ ᱵᱩᱨᱩ ᱢᱟ ᱫᱷᱟᱥᱱᱟ ᱨᱮ ᱵᱚᱸᱜᱟ ᱢᱮᱱᱟᱭᱟᱭ᱾ ᱵᱚᱸᱜᱟ ᱢᱮᱱᱟᱭᱟᱭ, ᱯᱚᱛᱟᱢ ᱫᱮᱭᱟᱱ ᱢᱮᱱᱟᱭᱟᱭ, ᱞᱩᱜᱩ ᱵᱩᱨᱩ ᱫᱷᱟᱥᱱᱟ ᱨᱮ ᱵᱚᱸᱜᱟ ᱢᱮᱱᱟᱭᱟᱭ, ᱵᱚᱸᱜᱟ ᱢᱮᱱᱟᱭᱟ, ᱯᱚᱛᱟᱢ ᱫᱮᱭᱟᱱ ᱢᱮᱱᱟᱭᱟ᱾ ᱥᱮᱨᱮᱧ ᱞᱟᱜᱽᱲᱮ ᱨᱚᱲ ᱨᱮ ᱚᱛ ᱡᱟᱱᱟᱢ ᱞᱮᱱ, ᱫᱷᱩᱵᱤ ᱜᱷᱟᱥ ᱡᱟᱱᱟᱢ ᱞᱮᱱ, ᱢᱟᱹᱱᱢᱤ ᱡᱟᱱᱟᱢ ᱞᱮᱱ, ᱫᱩᱠ ᱦᱚᱸ ᱡᱟᱱᱟᱢ ᱞᱮᱱ, ᱠᱟᱸᱥᱟ ᱯᱤᱛᱚᱞ ᱡᱟᱱᱟᱢ ᱞᱮᱱ, ᱴᱤᱴᱤᱨᱤ ᱡᱟᱱᱟᱢ ᱞᱮᱱ, ᱢᱟᱹᱱᱢᱤ ᱠᱚ ᱡᱟᱱᱟᱢ ᱞᱮᱱ, ᱨᱟᱜ ᱡᱚᱝ ᱡᱟᱱᱟᱢ ᱞᱮᱱ᱾ ᱟᱫᱚ ᱠᱷᱟᱱ ᱴᱷᱟᱹᱠᱩᱨᱟᱜ ᱠᱟᱛᱷᱟ ᱞᱤᱴᱟᱹ ᱴᱷᱟᱹᱠᱩᱨᱤᱡ ᱥᱤ ᱟᱲᱤᱭᱟᱹ ᱟᱨ ᱴᱷᱟᱹᱠᱩᱨᱤᱱᱤᱡ ᱦᱩᱞ ᱟᱲᱤᱭᱟᱹ ᱟᱬᱜᱚᱢ ᱡᱚᱲᱟᱣ ᱠᱮᱫ ᱠᱤᱱ ᱱᱟᱣᱟ ᱛᱮᱭᱟᱨ ᱢᱚᱧᱪᱚᱯᱩᱨᱤ ᱟᱬᱜᱚᱢ ᱠᱮᱫᱟᱭ᱾ ᱟᱬᱜᱚᱢ ᱠᱟᱛᱮ ᱥᱟᱵᱟᱲᱮ ᱠᱚᱫᱚ ᱠᱚ ᱵᱩᱨᱩᱭᱮᱱᱟ, ᱥᱟᱱᱟᱢᱟᱜ ᱠᱚᱫᱚ ᱵᱟᱹᱫᱽ ᱵᱟᱹᱭᱦᱟᱹᱲ ᱮᱱᱟ, ᱜᱟᱰᱟ ᱜᱷᱩᱴᱩᱭᱮᱱᱟ᱾ ᱯᱟᱹᱦᱤᱞᱟᱜ ᱡᱟᱦᱟᱸ ᱢᱚᱧᱪᱚᱯᱩᱨᱤ ᱛᱟᱦᱮᱸ ᱠᱟᱱᱟ, ᱚᱱᱟ ᱨᱮᱱᱟᱝ ᱯᱩᱱ ᱵᱷᱟᱜᱽ ᱢᱩᱫᱽᱨᱮ ᱢᱤᱫ ᱵᱷᱟᱜᱽ ᱫᱷᱟᱹᱨᱛᱤᱯᱩᱨᱤ ᱛᱮᱭᱟᱨᱮᱱᱟ ᱟᱨ ᱯᱮ ᱵᱷᱟᱜᱽ ᱫᱚᱨᱭᱟ ᱜᱮ ᱛᱟᱦᱮᱸᱭᱮᱱᱟ᱾ ᱥᱟᱵᱲᱟ ᱵᱩᱨᱩ ᱪᱮᱛᱟᱱ ᱩᱥᱩᱞᱮᱱᱟ ᱟᱨ ᱫᱚᱨᱭᱟ ᱥᱮᱫ ᱫᱚ ᱞᱟᱛᱟᱨᱮᱱᱟ, ᱰᱷᱟᱹᱞᱩᱭᱮᱱᱟ᱾ ᱢᱟᱹᱱᱢᱤ ᱞᱟᱹᱜᱤᱫ ᱱᱚᱣᱟ ᱞᱮᱠᱟᱛᱮ ᱛᱮᱭᱟᱨ ᱱᱚᱣᱟ ᱢᱚᱧᱪᱚᱯᱩᱨᱤ ᱨᱮᱱᱟᱝ ᱧᱩᱛᱩᱢ ᱞᱤᱴᱟᱹᱭ ᱮᱢᱟᱫᱟ ᱫᱷᱟᱹᱨᱛᱤᱯᱩᱨᱤ᱾ ᱱᱚᱣᱟᱛᱮ ᱛᱮᱭᱟᱨᱮᱱ ᱱᱟᱣᱟ ᱫᱷᱟᱹᱨᱛᱤᱯᱩᱨᱤ ᱴᱷᱟᱹᱠᱩᱨ ᱢᱤᱫ ᱢᱤᱫ ᱛᱮ ᱥᱮᱨᱢᱟᱯᱩᱨᱤ ᱨᱮᱱ ᱫᱮᱵᱽᱞᱳᱠ ᱠᱚ ᱫᱟᱨᱮ ᱨᱩᱯ ᱛᱮ ᱨᱚᱦᱚᱭ ᱠᱮᱫ ᱠᱚᱣᱟᱭ᱾ ᱱᱩᱠᱩ ᱫᱟᱨᱮ ᱨᱩᱯᱤ ᱫᱮᱵᱚᱞᱳᱠ ᱠᱚ ᱴᱷᱟᱹᱠᱩᱨ ᱢᱟᱹᱱᱢᱤ ᱡᱤᱵᱽ ᱡᱤᱭᱟᱹᱞᱤ ᱵᱟᱧᱪᱟᱣ ᱫᱚᱦᱚ ᱠᱚ ᱨᱮᱱᱟᱝ ᱠᱟᱹᱢᱤ ᱨᱮᱭ ᱞᱟᱜᱟᱣ ᱠᱮᱫ ᱠᱚᱣᱟ᱾ ᱫᱟᱨᱮ ᱨᱩᱯ ᱨᱮ ᱩᱱᱠᱩ ᱫᱮᱵᱚᱞᱳᱠ ᱠᱚ ᱢᱟᱹᱱᱢᱤ ᱟᱨ ᱡᱤᱵᱽ ᱡᱤᱭᱟᱹᱞᱤ ᱞᱟᱹᱜᱤᱫ ᱡᱚᱢ ᱵᱟᱧᱪᱟᱣ ᱟᱲᱟᱜ ᱥᱟᱠᱟᱢ ᱠᱚ ᱡᱚ ᱵᱤᱞᱤ ᱮᱢ ᱠᱟᱹᱢᱤ ᱨᱮᱠᱚ ᱞᱟᱜᱟᱣ ᱮᱱᱟ᱾ ᱟᱨᱦᱚᱸ ᱢᱟᱹᱱᱢᱤ ᱥᱟᱶᱛᱮ ᱡᱤᱵᱽ ᱵᱟᱧᱪᱟᱣ ᱛᱟᱦᱮᱱ ᱞᱟᱹᱜᱤᱫ ᱦᱚᱭ ᱨᱮ ᱥᱟᱦᱮᱫ ᱞᱟᱹᱜᱤᱫ ᱚᱠᱥᱤᱡᱮᱱ ᱡᱚᱜᱟᱣ ᱨᱮᱠᱚ ᱞᱟᱜᱟᱣ ᱮᱱᱟ᱾ ᱟᱨᱦᱚᱸ ᱡᱤᱵᱽ ᱠᱚ ᱜᱩᱡᱩᱜ ᱟᱱ ᱠᱷᱚᱛᱤᱭᱟᱱ ᱦᱚᱭ ᱨᱮ ᱢᱮᱥᱟ ᱦᱮᱱᱟᱜ ᱚᱱᱠᱟᱱ ᱜᱮᱥ ᱫᱟᱨᱮ ᱠᱚ ᱟᱨ ᱦᱟᱛᱟᱣ ᱠᱮᱫᱟ᱾ ᱚᱱᱟᱛᱮ ᱫᱟᱨᱮ ᱫᱚ ᱢᱟᱹᱱᱢᱤ ᱴᱷᱮᱱ ᱵᱚᱸᱜᱟ ᱠᱟᱱᱟ ᱠᱚ᱾ ᱚᱱᱟᱛᱮ ᱟᱵᱚ ᱠᱷᱮᱨᱣᱟᱞ ᱦᱚᱯᱚᱱ ᱫᱟᱨᱮ ᱵᱚᱸᱜᱟ ᱟᱵᱚᱱ᱾ ᱫᱟᱨᱮ ᱫᱮᱡ ᱡᱚᱠᱷᱚᱱ ᱡᱚᱦᱟᱨ ᱠᱟᱛᱮ ᱵᱚᱱ ᱫᱮᱡᱚᱜᱼᱟ ᱟᱨ ᱫᱟᱨᱮ ᱠᱷᱚᱱ ᱟᱬᱜᱚ ᱠᱟᱛᱮ ᱫᱟᱨᱮ ᱨᱮ ᱡᱚᱦᱟᱨᱟᱜᱼᱟ ᱵᱚᱱ᱾ ᱦᱚᱭ ᱨᱮ ᱡᱤᱵᱽ ᱵᱟᱧᱪᱟᱣ ᱚᱠᱥᱤᱡᱮᱱ ᱫᱟᱨᱮ ᱱᱟᱹᱲᱤ ᱠᱚ ᱡᱚᱜᱟᱣ ᱠᱮᱫᱟ᱾ ᱚᱱᱠᱟ ᱴᱷᱟᱹᱠᱩᱨ ᱟᱭᱟᱜ ᱦᱟᱹᱴᱤᱧ ᱫᱮᱵᱚᱞᱳᱠ ᱠᱚ ᱫᱟᱨᱮ ᱨᱩᱯ ᱛᱮ ᱥᱤᱨᱡᱚᱱ ᱠᱟᱛᱮ ᱫᱷᱟᱹᱨᱛᱤ ᱯᱩᱨᱤ ᱢᱟᱹᱱᱢᱤ ᱟᱨ ᱡᱤᱵᱽ ᱡᱤᱭᱟᱹᱞᱤ ᱡᱤᱭᱚᱲ ᱫᱚᱦᱚ ᱛᱟᱦᱮᱱ ᱞᱮᱠᱟᱭ ᱛᱮᱭᱟᱨ ᱥᱟᱹᱛ ᱠᱮᱫᱟᱭ᱾ ᱞᱤᱴᱟᱹ ᱟᱨᱦᱚᱸ ᱵᱚᱨᱫᱟ ᱩᱨᱤᱡ ᱡᱚᱲᱟᱣ ᱠᱟᱛᱮ ᱵᱟᱠᱩᱜ ᱱᱟᱦᱮᱞ ᱛᱮᱭ ᱥᱤ ᱥᱚᱢᱟᱱ ᱠᱮᱫᱟᱭ᱾ ᱡᱟᱦᱟᱸ ᱥᱤ ᱥᱟᱹᱛ ᱮᱱ ᱡᱟᱦᱟᱸ ᱠᱚᱨᱮ ᱡᱮᱞᱮᱧ ᱥᱤᱨᱚᱞ ᱛᱟᱦᱮᱸᱭᱮᱱᱟ, ᱚᱱᱟ ᱠᱚᱫᱚ ᱱᱟᱹᱭ ᱜᱟᱰᱟ ᱛᱮᱭᱟᱨᱮᱱᱟ᱾ ᱴᱷᱟᱹᱠᱩᱨ ᱫᱚᱨᱭᱟ ᱠᱷᱚᱱ ᱦᱚᱭᱛᱮ ᱫᱟᱜ ᱚᱴᱟᱝ ᱨᱟᱠᱟᱵ ᱠᱟᱛᱮ ᱵᱩᱨᱩ ᱨᱮ ᱛᱟᱹᱠᱤᱡ ᱠᱟᱛᱮ ᱨᱤᱢᱤᱞ ᱥᱤᱨᱡᱚᱱ ᱦᱚᱪᱚ ᱠᱮᱫᱟᱭ᱾ ᱫᱷᱟᱹᱨᱛᱤ ᱨᱮ ᱥᱮᱨᱢᱟ ᱫᱟᱜ ᱮ ᱡᱟᱹᱲᱤ ᱦᱚᱪᱚ ᱠᱮᱫᱟᱭ᱾ ᱥᱮᱨᱢᱟ ᱫᱟᱜ ᱫᱷᱟᱹᱨᱛᱤ ᱯᱩᱨᱤ ᱨᱮ ᱡᱟᱹᱲᱤ ᱠᱟᱛᱮ ᱫᱟᱨᱮ ᱱᱟᱹᱲᱤ ᱫᱟᱞᱠᱟᱣ ᱮᱱᱟ᱾ ᱵᱟᱹᱲᱛᱤ ᱫᱟᱜ ᱫᱚ ᱚᱱᱟ ᱱᱟᱹᱭ ᱜᱟᱰᱟ ᱛᱟᱞᱟᱛᱮ ᱞᱤᱸᱜᱤ ᱠᱟᱛᱮ ᱫᱚᱨᱭᱟ ᱨᱮ ᱟᱹᱛᱩ ᱢᱤᱫ ᱮᱱᱟ᱾ ᱤᱱᱟᱹ ᱛᱟᱭᱱᱚᱢ ᱴᱷᱟᱹᱠᱩᱨ ᱫᱷᱟᱹᱨᱛᱤ ᱯᱩᱨᱤ ᱨᱮ ᱟᱹᱰᱤ ᱞᱮᱠᱟᱱ ᱡᱤᱵᱽ ᱡᱤᱭᱟᱹᱞᱤ, ᱦᱟᱹᱲᱩ, ᱜᱟᱹᱲᱤ, ᱠᱩᱞ, ᱵᱟᱱᱟ, ᱥᱳᱞ, ᱥᱟᱲᱟᱢ, ᱵᱤᱧ, ᱠᱤᱫᱤᱧ, ᱪᱮᱬᱮ ᱪᱤᱯᱨᱤ, ᱡᱤᱱᱛᱤ ᱯᱤᱯᱤᱲᱤ ᱮᱢᱟᱱ ᱮᱢᱟᱱᱮ ᱛᱮᱭᱟᱨ ᱠᱮᱫ ᱠᱚᱣᱟ᱾ ᱟᱫᱚ ᱫᱷᱟᱹᱨᱛᱤ ᱯᱩᱨᱤ ᱢᱟᱹᱱᱢᱤ ᱦᱚᱯᱚᱱ ᱛᱟᱦᱮᱸ ᱞᱮᱠᱟᱱ ᱦᱩᱭᱩᱜ ᱮᱱᱠᱷᱟᱱ ᱫᱮᱵᱟᱞᱳᱠ ᱠᱚ ᱦᱟᱸᱥ ᱦᱟᱸᱥᱞᱤ ᱢᱟᱹᱱᱢᱤ ᱦᱚᱯᱚᱱ ᱟᱛᱮ ᱫᱷᱟᱹᱨᱛᱤ ᱯᱩᱨᱤ ᱨᱮᱱᱟᱝ ᱚᱛ ᱨᱮ ᱟᱬᱜᱚ ᱠᱚ ᱢᱮᱛᱟᱜ ᱠᱤᱱᱟ᱾ ᱴᱷᱟᱹᱠᱩᱨ ᱞᱤᱴᱟᱹᱭ ᱢᱮᱛᱟᱫᱮᱭᱟ, ᱞᱤᱴᱟᱹ, ᱱᱩᱠᱤᱱ ᱢᱟᱹᱱᱢᱤ ᱦᱚᱯᱚᱱ ᱟᱢᱟᱜ ᱟᱺᱜᱤᱵᱷᱟᱨ ᱨᱮ ᱫᱚᱦᱚ ᱠᱤᱱ ᱢᱮ᱾ ᱞᱤᱴᱟᱹ ᱱᱩᱠᱤᱱ ᱢᱟᱹᱱᱢᱤ ᱦᱚᱯᱚᱱ ᱟᱭᱟᱜ ᱦᱤᱨᱞᱟᱹ ᱨᱮᱭ ᱫᱚᱦᱚ ᱠᱮᱫ ᱠᱤᱱᱟᱭ᱾ ᱱᱩᱠᱤᱱ ᱢᱟᱹᱱᱢᱤ ᱦᱚᱯᱚᱱ ᱛᱚᱣᱟ ᱧᱩ ᱵᱟᱧᱪᱟᱣ ᱫᱚᱦᱚ ᱠᱤᱱ ᱞᱟᱹᱜᱤᱫ ᱴᱷᱟᱹᱠᱩᱨ ᱥᱮᱨᱢᱟᱯᱩᱨᱤ ᱨᱮᱱ ᱵᱟᱹᱭᱱᱤ ᱜᱟᱹᱭ ᱫᱷᱟᱹᱨᱛᱤᱯᱩᱨᱤ ᱛᱮ ᱟᱬᱜᱚ ᱠᱮᱫᱮᱭᱟᱭ᱾ ᱱᱩᱭ ᱵᱟᱹᱭᱱᱤ ᱜᱟᱹᱭ ᱱᱩᱠᱤᱱ ᱢᱟᱱᱣᱟ ᱦᱚᱯᱚᱱ ᱛᱚᱣᱟ ᱯᱟᱱᱦᱟᱣ ᱠᱟᱛᱮ ᱢᱚᱪᱟ ᱨᱮᱭ ᱡᱚᱨᱚᱣᱟᱫ ᱠᱤᱱᱟᱭ᱾ ᱱᱩᱭ ᱵᱟᱹᱭᱱᱤ ᱜᱟᱹᱭ ᱫᱷᱟᱹᱨᱛᱤᱯᱩᱨᱤ ᱨᱮᱱ ᱱᱩᱠᱤᱱ ᱯᱳᱭᱞᱳ ᱢᱟᱱᱣᱟ ᱛᱚᱣᱟ ᱯᱟᱱᱦᱟᱣ ᱠᱟᱛᱮ ᱧᱩ ᱵᱟᱧᱪᱟᱣ ᱫᱚᱦᱚ ᱞᱮᱫ ᱠᱤᱱ ᱠᱷᱟᱹᱛᱤᱨ ᱱᱩᱭ ᱵᱟᱹᱭᱱᱤ ᱜᱟᱹᱭ ᱫᱤᱥᱟᱹ ᱠᱟᱛᱮ ᱵᱟᱦᱟ ᱨᱮᱱᱟᱝ ᱰᱟᱦᱟᱨ ᱥᱮᱨᱮᱧ ᱨᱮ ᱱᱚᱝᱠᱟ ᱠᱚ ᱥᱮᱨᱮᱧᱟ, ᱟᱭᱱᱤ ᱜᱟᱹᱭ ᱵᱟᱭᱱᱤ ᱜᱟᱹᱭ ᱱᱤᱨᱜᱚ ᱵᱚᱞᱚᱱ ᱱᱤᱨᱜᱚ ᱩᱰᱩᱝ ᱢᱟᱦᱟᱥᱩᱱᱫᱚᱨ ᱵᱟᱭᱱᱤ ᱜᱟᱹᱭ ᱫᱚ᱾ ᱠᱟᱯᱤᱞ ᱜᱟᱹᱭ ᱠᱟᱯᱤᱞ ᱜᱟᱹᱭ ᱱᱤᱨᱜᱚ ᱵᱚᱞᱚᱱ ᱱᱤᱨᱜᱚ ᱩᱰᱩᱝ ᱢᱟᱦᱟᱥᱩᱱᱫᱚᱨ ᱵᱟᱭᱱᱤ ᱜᱟᱹᱭ ᱫᱚ᱾ ᱚᱠᱟ ᱵᱤᱨ ᱨᱮᱭ ᱟᱹᱛᱤᱧᱟᱭ ᱵᱟᱭᱱᱤ ᱜᱟᱹᱭ ᱫᱚ, ᱚᱠᱟ ᱵᱤᱨ ᱨᱮᱭ ᱵᱩᱨᱩᱢᱟᱭ ᱵᱟᱭᱱᱤ ᱜᱟᱹᱭ ᱫᱚ᱾ ᱥᱤᱧ ᱵᱤᱨ ᱨᱮᱭ ᱟᱹᱛᱤᱧᱟᱭ ᱵᱟᱭᱱᱤ ᱜᱟᱹᱭ ᱫᱚ, ᱵᱟᱱ ᱵᱤᱨ ᱨᱮᱭ ᱵᱩᱨᱩᱢᱟᱭ ᱵᱟᱭᱱᱤ ᱜᱟᱹᱭ ᱫᱚ᱾ ᱯᱳᱭᱞᱳ ᱯᱳᱭᱞᱳᱭ ᱫᱟᱦᱮᱭᱟᱭ ᱵᱟᱭᱱᱤ ᱜᱟᱹᱭ ᱫᱚ, ᱯᱳᱭᱞᱳ ᱯᱳᱭᱞᱳᱭ ᱛᱚᱣᱟᱭᱟᱭ ᱵᱟᱭᱱᱤ ᱜᱟᱹᱭ ᱫᱚ᱾ ᱢᱟᱱᱣᱟ ᱦᱚᱯᱚᱱ ᱞᱟᱫᱮ ᱠᱟᱛᱮ ᱩᱰᱩᱠ ᱠᱟᱱ ᱦᱟᱸᱥᱼᱦᱟᱸᱥᱞᱤ ᱫᱷᱟᱹᱨᱛᱤ ᱯᱩᱨᱤ ᱨᱮᱱᱟᱝ ᱦᱤᱦᱤᱲᱤ ᱨᱮᱠᱤᱱ ᱟᱬᱜᱚ ᱠᱮᱫ ᱠᱤᱱᱟ᱾ ᱞᱤᱴᱟᱹ ᱟᱭᱟᱜ ᱦᱤᱨᱞᱟᱹ ᱨᱮ ᱱᱩᱠᱤᱱ ᱢᱟᱱᱣᱟ ᱦᱚᱯᱚᱱ ᱫᱚᱦᱚ ᱠᱟᱛᱮ ᱱᱩᱠᱤᱱ ᱦᱟᱸᱥᱼᱦᱟᱸᱥᱞᱤ ᱫᱚᱨᱭᱟ ᱨᱮᱭ ᱠᱳᱞ ᱨᱩᱣᱟᱹᱲ ᱠᱮᱫ ᱠᱤᱱᱟ᱾ ᱴᱷᱟᱹᱠᱩᱨ ᱥᱤᱨᱡᱚᱱ ᱱᱩᱭ ᱦᱟᱸᱥᱼᱦᱟᱸᱥᱞᱤ ᱴᱷᱟᱹᱠᱩᱨ ᱴᱷᱟᱹᱠᱩᱨᱟᱜ ᱦᱚᱲᱢᱚ ᱨᱮᱠᱤᱱ ᱥᱮᱱ ᱢᱮᱥᱟᱭᱮᱱᱟ᱾ ᱢᱟᱹᱱᱢᱤ ᱞᱟᱹᱜᱤᱫ ᱜᱮ ᱴᱷᱟᱹᱠᱩᱨ ᱫᱮᱵᱚᱞᱳᱠ ᱠᱚ ᱟᱛᱮ ᱟᱨ ᱞᱤᱴᱟᱹᱣᱟᱜ ᱥᱟᱹᱦᱤ ᱡᱩᱦᱤ ᱛᱮ ᱱᱚᱣᱟ ᱫᱷᱟᱹᱨᱛᱤ ᱯᱩᱨᱤ ᱵᱮᱨᱮᱫ ᱵᱮᱱᱟᱣ ᱞᱮᱫᱟ᱾ ᱫᱷᱟᱹᱨᱛᱤ ᱯᱩᱨᱤ ᱨᱮ ᱢᱟᱹᱱᱢᱤ ᱜᱮ ᱥᱚᱨᱮᱥ ᱡᱤᱵᱽ᱾ ᱥᱟᱱᱟᱢ ᱢᱟᱹᱱᱢᱤ ᱜᱮ ᱱᱚᱣᱟ ᱫᱷᱟᱹᱨᱛᱤ ᱯᱩᱨᱤ ᱥᱟᱱᱟᱢ ᱟᱹᱭᱫᱷᱟᱹᱨ᱾ ᱟᱨ ᱚᱱᱟ ᱟᱹᱭᱫᱷᱟᱹᱨ ᱞᱟᱹᱜᱤᱫ ᱜᱮ ᱱᱤᱛ ᱫᱚ ᱢᱟᱹᱱᱢᱤ ᱢᱩᱫᱽᱨᱮ ᱢᱟᱯᱟᱜ ᱜᱚᱯᱚᱡ ᱪᱟᱞᱟᱜ ᱠᱟᱱᱟ᱾ ᱞᱮ ᱞᱮᱸᱜᱮᱫ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱜᱮ ᱱᱤᱛ ᱨᱟᱡᱽ ᱫᱚ᱾ ᱵᱚᱸᱜᱟ ᱠᱚ ᱫᱟᱨᱮ ᱨᱩᱯ ᱨᱮ ᱨᱚᱦᱚᱭ ᱟᱠᱟᱱ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱠᱚ ᱡᱤᱭᱟᱹᱲ ᱫᱚᱦᱚ ᱟᱠᱟᱫ ᱵᱚᱱᱟ᱾ ᱟᱵᱚ ᱢᱟᱹᱱᱢᱤ ᱫᱟᱨᱮ ᱱᱟᱹᱲᱤ ᱥᱟᱶ ᱜᱟᱛᱮ ᱜᱟᱯᱟᱛ ᱠᱟᱛᱮ ᱫᱷᱟᱹᱨᱛᱤ ᱯᱩᱨᱤ ᱵᱚᱱ ᱠᱷᱩᱞᱟᱹᱱ ᱟᱠᱟᱫᱟ᱾ ᱥᱟᱱᱟᱢ ᱠᱚᱜᱮ ᱡᱚᱦᱟᱨ᱾ ᱥᱟᱱᱛᱟᱲ ᱠᱚᱣᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱨᱮᱱᱟᱝ ᱥᱟᱨ ᱠᱟᱛᱷᱟ ᱥᱟᱱᱟᱢ ᱥᱟᱱᱛᱟᱲ ᱦᱚᱯᱚᱱ ᱴᱷᱮᱱ ᱥᱮᱴᱮᱨ ᱞᱟᱹᱜᱤᱫ ᱚᱵᱚᱥᱥᱳᱭ ᱵᱚᱱ ᱥᱮᱭᱟᱨ ᱢᱟ, ᱞᱟᱭᱤᱠ ᱢᱟᱵᱚᱱ, ᱠᱚᱢᱮᱱᱴ ᱢᱟᱵᱚᱱ, ᱟᱨᱦᱚᱸ ᱥᱟᱵᱥᱠᱨᱟᱭᱤᱵ ᱠᱟᱜ ᱢᱟᱵᱚᱱ᱾ ᱟᱨ ᱡᱟᱦᱟᱸᱭ ᱯᱷᱮᱥᱵᱩᱠ ᱯᱮᱡᱽ ᱨᱮ ᱧᱮᱞᱮᱫ ᱛᱟᱵᱚᱱᱟ ᱯᱮ, ᱩᱱᱠᱩ ᱫᱚ ᱤᱭᱩᱴᱩᱵᱽ ᱨᱮ ᱪᱟᱞᱟᱣ ᱠᱟᱛᱮ ᱚᱸᱰᱮ ᱥᱟᱨᱪ ᱛᱟᱵᱚᱱ ᱯᱮ ᱤᱭᱩᱴᱩᱵᱽ ᱫᱤᱱᱟᱹᱢ ᱴᱤᱵᱷᱤ᱾ ᱥᱟᱨᱪ ᱠᱟᱛᱮ ᱯᱟᱸᱡᱟ ᱩᱰᱩᱠ ᱠᱟᱛᱮ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱤᱭᱟᱹ ᱪᱮᱱᱮᱞ ᱥᱟᱵᱥᱠᱨᱟᱭᱤᱵ ᱫᱚᱦᱚ ᱞᱮᱠᱷᱟᱱ ᱥᱟᱱᱟᱢ ᱥᱟᱱᱛᱟᱲ ᱠᱚᱣᱟᱜ ᱟᱹᱨᱤᱪᱟᱹᱞᱤ, ᱵᱚᱸᱜᱟ ᱵᱩᱨᱩ ᱠᱟᱛᱷᱟ ᱢᱮᱱ ᱥᱚᱫᱚᱨ ᱦᱩᱭᱩᱜᱼᱟ᱾